ᱞᱟᱭᱤᱠ, ᱥᱮᱭᱟᱨ, ᱠᱚᱢᱮᱱᱴᱥ ᱟᱨ ᱥᱟᱵᱥᱠᱨᱟᱭᱤᱵ ᱞᱟᱹᱜᱤᱫ ᱫᱚ ᱟᱞᱚᱯᱮ ᱦᱤᱲᱤᱧ ᱛᱟᱵᱚᱱᱟ᱾ ᱟᱵᱚ ᱴᱷᱮᱱ ᱚᱱᱟ ᱫᱤᱞ ᱫᱟᱲᱮ ᱛᱟᱦᱮᱱ᱾ ᱟᱨ ᱡᱟᱦᱟᱸ ᱞᱮᱠᱟᱱ ᱵᱟᱹᱭᱨᱤ ᱜᱮ ᱦᱤᱡᱩᱜᱼᱟᱭ, ᱱᱚᱣᱟ ᱥᱚᱝᱵᱤᱫᱷᱟᱱ ᱨᱮᱭᱟᱜ ᱱᱚᱣᱟ ᱚᱥᱛᱨᱚ ᱡᱟᱦᱟᱸ ᱵᱚᱱ ᱢᱮᱱᱮᱫ, ᱱᱚᱣᱟ ᱛᱮᱜᱮ ᱵᱚᱱ ᱩᱱᱤ ᱵᱚᱱ ᱴᱩᱴᱤ ᱫᱟᱲᱮᱭᱟᱜᱼᱟ, ᱱᱚᱣᱟ ᱛᱮᱜᱮ ᱵᱚᱱ ᱜᱚᱡ ᱫᱟᱲᱮᱭᱟᱜᱼᱟ᱾ ᱟᱫᱚ ᱱᱚᱜᱼᱚᱭ ᱱᱚᱝᱠᱟᱱ ᱠᱟᱛᱷᱟ ᱠᱟᱱᱟ᱾ ᱛᱮᱦᱮᱧ ᱟᱵᱚ ᱛᱤᱱᱟᱹᱜ ᱜᱟᱱ ᱦᱟᱸᱜ ᱱᱚᱝᱠᱟᱱᱟᱜ ᱯᱟᱞᱮ ᱠᱚ ᱦᱟᱹᱴᱤᱧ ᱧᱚᱜ ᱟᱠᱟᱫ ᱵᱚᱱᱟ, ᱱᱚᱣᱟ ᱫᱩᱞᱟᱹᱨᱟᱢ ᱪᱮ ᱟᱵᱚ ᱪᱤᱞᱤ ᱫᱩᱠᱷᱟᱨᱟᱢ ᱜᱚᱢᱠᱮ ᱛᱟᱹᱠᱤᱱ ᱦᱟᱸᱜ ᱠᱤᱱ ᱵᱮᱱᱟᱣ ᱟᱠᱟᱫᱼᱟ᱾ ᱱᱩᱠᱤᱱ ᱟᱵᱚᱣᱟᱜ ᱱᱚᱣᱟ ᱚᱫᱷᱤᱠᱟᱨ ᱪᱮᱛᱟᱱ ᱨᱮ ᱟᱹᱰᱤ ᱫᱤᱱ ᱠᱷᱚᱱ ᱱᱚᱝᱠᱟᱱᱟᱜ ᱢᱤᱫᱴᱤᱡ ᱪᱷᱟᱯᱟ ᱠᱟᱛᱮ ᱠᱤᱱ ᱮᱢᱟ ᱵᱚᱱ ᱠᱟᱱᱟ, ᱯᱟᱞᱮ ᱛᱤᱱᱟᱹᱜ ᱦᱚᱲ ᱪᱚᱯᱮ ᱧᱟᱢ ᱟᱠᱟᱫ ᱜᱮᱭᱟ ᱛᱟᱵᱚᱱ᱾ ᱪᱷᱟᱹᱴᱭᱟᱹᱨ ᱠᱷᱚᱱ ᱮᱦᱚᱵ ᱠᱟᱛᱮ ᱜᱤᱫᱽᱨᱟᱹ ᱡᱚᱱᱢᱚᱭᱮᱱ ᱠᱷᱚᱱ ᱜᱩᱡᱩᱜ ᱫᱷᱟᱹᱨᱤᱡ, ᱵᱟᱯᱞᱟ ᱵᱤᱦᱟᱹ ᱠᱷᱚᱱ ᱮᱦᱚᱵ ᱠᱟᱛᱮ ᱟᱵᱚᱣᱟᱜ ᱥᱚᱢᱟᱡᱽ ᱨᱮᱱᱟᱜ ᱵᱚᱸᱜᱟ ᱵᱩᱨᱩ ᱠᱷᱚᱱ ᱮᱦᱚᱵ ᱠᱟᱛᱮ ᱡᱟᱦᱟᱸᱭ ᱚᱞ ᱦᱚᱴᱚ ᱟᱠᱟᱫᱼᱟ, ᱚᱱᱟ ᱟᱵᱚ ᱠᱷᱮᱨᱣᱟᱲ ᱦᱚᱲ ᱛᱤᱱᱟᱹᱜ ᱵᱚ ᱟᱸᱡᱚᱢᱮᱫᱼᱟ ᱪᱮ ᱵᱟᱵᱚ ᱟᱸᱡᱚᱢᱮᱫᱼᱟ, ᱱᱚᱣᱟ ᱵᱚ ᱟᱯᱮ ᱥᱟᱱᱟᱢ ᱠᱚᱯᱮ ᱴᱷᱤᱠᱟᱹ ᱟᱠᱟᱫ ᱜᱮ ᱛᱟᱵᱚᱱᱟ᱾ ᱛᱮᱦᱮᱧ ᱱᱚᱣᱟ ᱟᱵᱚ ᱥᱚᱢᱟᱡᱽ ᱨᱤᱱ ᱠᱷᱮᱨᱣᱟᱲ ᱠᱚ ᱞᱟᱹᱜᱤᱫ ᱛᱮᱜᱮ ᱵᱟᱝ, ᱦᱚᱸ ᱥᱮ ᱵᱟᱝᱟ? ᱵᱟᱝ ᱵᱟᱲᱟᱭ᱾ ᱱᱚᱣᱟ ᱢᱤᱫᱴᱮᱱ ᱜᱟᱞᱚᱪ ᱟᱠᱷᱲᱟ ᱡᱟᱦᱟᱸ ᱵᱚᱱ ᱫᱚᱦᱚ ᱠᱟᱜᱼᱟ, ᱠᱤ ᱟᱵᱚ ᱵᱷᱤᱛᱨᱤ ᱨᱮ ᱢᱤᱫᱴᱮᱱ ᱚᱠᱟ ᱵᱟᱲᱟᱭ ᱡᱤᱱᱤᱥ, ᱵᱟᱝ ᱵᱟᱲᱟᱭ ᱡᱤᱱᱤᱥ, ᱚᱠᱟ ᱵᱚᱱ ᱵᱟᱲᱟᱭᱟ, ᱚᱱᱟ ᱵᱚᱱ, ᱚᱠᱟ ᱵᱚᱱ ᱵᱟᱲᱟᱭᱟ, ᱚᱱᱟ ᱵᱚᱱ ᱞᱟᱹᱭᱟ᱾ ᱢᱤᱫᱴᱮᱱ ᱟᱵᱚ ᱵᱷᱤᱛᱨᱤ ᱨᱮ ᱢᱤᱫᱴᱟᱝ ᱟᱹᱰᱤ ᱪᱚᱨᱚᱠ, ᱢᱤᱫᱴᱟᱝ ᱛᱮᱦᱮᱧ ᱡᱮ ᱱᱚᱰᱮ ᱢᱤᱫᱩᱱ ᱠᱤᱱ ᱫᱚᱦᱚ ᱠᱮᱫ ᱛᱟᱵᱚᱱᱟ, ᱤᱧ ᱠᱤᱱ ᱱᱮᱣᱛᱟ ᱠᱮᱫ ᱞᱤᱧᱟ, ᱡᱮ ᱠᱤ ᱫᱩᱨᱜᱟᱹ ᱪᱚᱨᱚᱱ ᱦᱮᱢᱵᱨᱚᱢ ᱛᱟᱹᱠᱤᱱ᱾ ᱚᱱᱟ ᱞᱟᱹᱜᱤᱫ ᱛᱮ, ᱢᱟᱱᱮ, ᱟᱹᱠᱤᱱ ᱦᱚᱸᱠᱤᱱ ᱩᱭᱦᱟᱹᱨ ᱜᱮᱭᱟ ᱠᱤ ᱟᱵᱚ ᱪᱮᱫ ᱞᱮᱠᱟ ᱵᱚᱱ ᱢᱤᱫᱚᱜᱼᱟ, ᱟᱵᱚ ᱪᱮᱫ ᱞᱮᱠᱟ ᱨᱮ ᱡᱚᱛᱚ ᱪᱤᱱᱛᱟᱹ ᱫᱷᱟᱨᱟ ᱢᱤᱫᱚᱜ ᱛᱟᱵᱚᱱᱟ, ᱟᱨ ᱚᱱᱟ ᱪᱤᱱᱛᱟᱹ ᱫᱷᱟᱨᱟ ᱤᱫᱤ ᱠᱟᱛᱮ ᱪᱮᱫ ᱞᱮᱠᱟ ᱵᱚᱱ ᱞᱟᱦᱟᱜᱼᱟ᱾ ᱞᱚᱵᱽ ᱞᱟᱞᱚᱪ ᱨᱮᱱᱟᱜ ᱟᱯᱮ ᱦᱚᱸ ᱟᱞᱮ ᱞᱮᱠᱟ ᱯᱮ ᱵᱮᱱᱟᱣᱟ᱾ ᱟᱯᱮ ᱦᱚᱸ ᱟᱞᱮ ᱞᱮᱠᱟ ᱯᱮ ᱛᱮᱭᱟᱨᱚᱜᱼᱟ, ᱟᱯᱮ ᱦᱚᱸ ᱱᱚᱝᱠᱟ ᱜᱟᱹᱰᱤ ᱢᱚᱴᱚᱨ ᱯᱮ ᱛᱮᱭᱟᱨᱟ, ᱟᱯᱮ ᱦᱚᱸ ᱯᱟᱠᱟ ᱫᱟᱞᱟᱱ ᱟᱯᱮ᱾ ᱱᱩᱭ ᱛᱤᱞᱠᱟᱹ ᱵᱟᱵᱟᱣᱟᱜ ᱠᱟᱛᱷᱟ ᱫᱚ ᱪᱮᱫᱟᱜ ᱯᱮ ᱟᱸᱡᱚᱢᱮᱜᱼᱟ? ᱱᱩᱭ ᱛᱤᱞᱠᱟᱹ ᱢᱟᱹᱡᱷᱤᱭᱟᱜ ᱠᱟᱛᱷᱟ ᱫᱚ ᱪᱮᱫ ᱯᱮ ᱟᱸᱡᱚᱢᱮᱜᱼᱟ? ᱡᱟᱦᱟᱸ ᱱᱤᱛᱚᱜ ᱚᱱᱟ ᱡᱤᱱᱤᱥᱴᱟ ᱦᱩᱭᱩᱜ ᱠᱟᱱᱟ, ᱟᱞᱮ ᱱᱤᱡᱮ ᱞᱮ ᱯᱷᱮᱥᱮᱜᱼᱟ᱾ ᱱᱤᱡᱮ ᱞᱮ ᱞᱟᱹᱲᱦᱟᱹᱭ ᱠᱟᱱᱟ ᱵᱷᱚᱸᱡᱽ ᱨᱮ, ᱱᱤᱡᱮ ᱞᱮ ᱵᱟᱲᱟᱭ ᱫᱟᱲᱮᱭᱟᱜ ᱠᱟᱱᱟ ᱪᱮᱫ ᱪᱤᱠᱟᱹᱜ ᱠᱟᱱᱟ ᱢᱮᱱᱛᱮ᱾ ᱵᱟᱭ ᱞᱤᱡ ᱫᱟᱲᱮᱭᱟᱜᱼᱟ᱾ ᱚᱱᱟ ᱞᱟᱹᱜᱤᱫ ᱛᱮ ᱱᱚᱰᱮ ᱤᱭᱟᱹ ᱠᱮᱜᱼᱟᱭ ᱡᱮ 10ᱴᱤ ᱠᱷᱚᱱ 12ᱴᱤ ᱤᱭᱟᱹᱭᱮᱱᱟ᱾ ᱠᱤ ᱱᱚᱰᱮ ᱯᱮᱥᱟ ᱚᱱᱟ ᱜᱮ ᱛᱮᱭᱟᱨ ᱠᱮᱜᱼᱟᱭ᱾ ᱡᱩᱫᱤ ᱱᱚᱰᱮ ᱢᱤᱫᱴᱟᱝ ᱰᱮᱢ ᱦᱩᱭᱩᱜᱼᱟ, ᱱᱚᱣᱟ ᱫᱚ ᱚᱱᱟ ᱟᱹᱛᱩ ᱦᱚᱲᱟᱜ ᱯᱚᱨᱟᱢᱚᱨᱥᱚ ᱤᱫᱤ ᱠᱟᱛᱮ ᱜᱮ ᱚᱸᱰᱮ ᱫᱚ ᱰᱮᱢ ᱦᱩᱭᱩᱜᱼᱟ᱾ ᱡᱩᱫᱤ ᱚᱱᱟ ᱟᱹᱛᱩ ᱨᱮᱱ ᱦᱚᱲ ᱠᱚ ᱢᱟᱱᱟ ᱠᱮᱜᱼᱟ, ᱚᱸᱰᱮ ᱫᱚ ᱰᱮᱢ ᱫᱚ ᱵᱟᱭ ᱦᱩᱭᱩᱜᱼᱟ᱾ ᱵᱩᱡᱷᱟᱹᱣ ᱫᱟᱲᱮᱭᱟᱜ ᱠᱟᱱᱟ ᱛᱚ? ᱱᱚᱣᱟ ᱦᱩᱭᱱᱟ ᱯᱮᱥᱟ᱾ ᱛᱮᱬᱩᱠᱚᱨᱤ ᱱᱚᱣᱟ ᱜᱨᱟᱢ ᱥᱚᱵᱷᱟ ᱦᱟᱜ ᱠᱟᱹᱢᱤ ᱫᱚ ᱥᱚᱨᱠᱟᱨᱟᱜ ᱠᱟᱱᱟ᱾ ᱠᱤᱱᱛᱩ ᱥᱚᱨᱠᱟᱨ ᱱᱚᱰᱮ ᱧᱮᱞᱮᱜᱼᱟᱭ, ᱱᱚᱣᱟ ᱜᱨᱟᱢ ᱥᱚᱵᱷᱟ ᱡᱩᱫᱤ ᱤᱧ ᱟᱛᱮ ᱚᱴ ᱞᱮ ᱚᱨ ᱠᱮᱫᱮ, ᱱᱚᱣᱟ ᱜᱨᱟᱢ ᱥᱚᱵᱷᱟ ᱡᱩᱫᱤ ᱢᱟᱹᱱᱢᱤ ᱟᱛᱮ ᱤᱧ ᱮᱢᱟᱜ ᱠᱟᱱᱟ, ᱛᱟᱦᱞᱮ ᱤᱧ ᱨᱮᱱ ᱦᱚᱲ ᱢᱟ ᱢᱤᱫ ᱫᱤᱱ ᱠᱚ ᱠᱟᱸᱜᱟᱞ᱾ ᱟᱨ ᱡᱮᱛᱮ ᱵᱤ ᱥᱚᱢᱯᱚᱛᱤ ᱢᱮᱱᱟᱜᱼᱟ ᱟᱹᱫᱤᱵᱟᱹᱥᱤ ᱵᱮᱞᱴ, ᱡᱚᱛᱚ ᱥᱚᱢᱯᱚᱛᱤ ᱢᱮᱱᱟᱜᱼᱟ ᱟᱹᱫᱤᱵᱟᱹᱥᱤ ᱵᱮᱞᱴ ᱨᱮ᱾ ᱟᱹᱫᱤᱵᱟᱹᱥᱤ ᱵᱮᱞᱴ ᱪᱷᱟᱹᱲᱤ ᱠᱟᱛᱮ ᱟᱨ ᱥᱚᱢᱯᱚᱛᱤ ᱚᱠᱟ ᱨᱮᱦᱚᱸ ᱵᱟᱹᱪᱩᱜ ᱟᱹᱱᱤᱡ᱾ ᱡᱩᱫᱤ ᱱᱚᱣᱟ ᱡᱤᱱᱤᱥᱴᱟ ᱱᱩᱠᱩ ᱤᱧᱤᱧ ᱮᱢᱟ ᱠᱚ ᱠᱟᱱᱟ, ᱛᱚ ᱤᱧ ᱨᱤᱱ ᱦᱚᱲ ᱱᱩᱠᱩ ᱥᱟᱞᱟ ᱜᱩᱛᱤ ᱠᱚ ᱫᱚᱦᱚ ᱠᱚᱣᱟ, ᱟᱨ ᱤᱧ ᱨᱤᱱ ᱦᱚᱲ ᱱᱚᱰᱮ ᱠᱟᱹᱲᱢᱤ ᱠᱚ ᱫᱚᱦᱚ ᱠᱚᱣᱟ᱾ ᱛᱮᱬᱩᱠᱚᱨᱤ ᱱᱩᱠᱩ ᱞᱟᱹᱭ ᱜᱮ ᱢᱟᱱᱟ ᱜᱮᱭᱟ, ᱵᱟᱝ ᱞᱟᱹᱭ ᱜᱮ ᱴᱷᱤᱠᱟ᱾ ᱡᱮᱢᱛᱤ ᱪᱚᱲᱩ ᱠᱷᱚᱱ ᱪᱚᱲᱩ, ᱤᱭᱟᱹ ᱡᱩᱫᱤ ᱮᱢᱮᱞᱮ ᱵᱟᱦᱟᱞᱟ ᱛᱟᱠᱩ ᱠᱩᱲᱮ ᱫᱚᱨᱮ ᱫᱮᱞᱮ ᱥᱚᱱ᱾ ᱥᱮ ᱵᱟᱝ? ᱛᱟᱨ ᱵᱚᱱ ᱠᱚ ᱫᱚ ᱟᱢᱮ ᱴᱷᱤᱠ ᱜᱮ ᱞᱟᱹᱭ᱾ ᱦᱮᱸ? ᱛᱚ ᱛᱮᱬᱩᱠᱚᱨᱤ ᱚᱱᱟ ᱦᱚᱸ ᱯᱟᱣᱟᱨ ᱪᱤᱱᱦᱟᱹᱣ ᱢᱟ᱾ ᱯᱟᱣᱟᱨ ᱪᱮᱫ ᱠᱟᱱᱟ? ᱯᱚᱞᱤᱴᱤᱠᱥ ᱪᱮᱫ ᱠᱟᱱᱟ? ᱯᱟᱣᱟᱨ ᱟᱨ ᱯᱚᱞᱤᱴᱤᱠᱥ, ᱱᱚᱣᱟ ᱡᱤᱱᱤᱥ ᱟᱵᱚ ᱵᱟᱲᱟᱭ ᱦᱩᱭ ᱟᱵᱚᱱᱟ, ᱪᱮᱫ ᱦᱩᱭ ᱟᱵᱚᱱᱟ᱾ ᱚᱱᱟ ᱯᱟᱣᱟᱨ ᱦᱟᱣᱩᱥ ᱫᱚ ᱵᱚᱞᱚ ᱫᱚᱨᱠᱟᱨ ᱜᱮ᱾ ᱟᱨ ᱯᱟᱣᱟᱨ ᱦᱟᱣᱩᱥ ᱵᱟᱝ ᱵᱚᱞᱚ ᱞᱮᱱᱠᱷᱟᱱ ᱥᱩᱭᱤᱪ ᱫᱚ ᱵᱟᱹᱵᱤᱱ ᱫᱚᱦᱚ ᱫᱟᱲᱮᱭᱟᱜᱼᱟ᱾ ᱟᱨ ᱚᱱᱟ ᱞᱟᱹᱜᱤᱫ ᱛᱮ ᱪᱮᱫ ᱞᱮᱠᱟᱱ ᱯᱟᱣᱟᱨ ᱫᱚᱨᱠᱟᱨ, ᱚᱱᱟ ᱫᱚ ᱟᱯᱮ ᱱᱤᱡᱮ ᱯᱮ ᱫᱤᱥᱟᱹᱭᱟ᱾ ᱟᱞᱮᱭᱟᱜ ᱥᱚᱪᱮᱛᱚᱱ ᱠᱟᱹᱢᱤ ᱟᱨ ᱥᱚᱪᱮᱛᱚᱱ ᱤᱭᱟᱹ᱾ ᱚᱱᱟ ᱫᱚ ᱟᱯᱮ ᱪᱮᱫ ᱞᱮᱠᱟ ᱯᱮ ᱯᱟᱣᱟᱨ ᱦᱟᱣᱩᱥ ᱯᱮ ᱛᱮᱭᱟᱨᱟ, ᱚᱱᱟ ᱫᱚ ᱟᱯᱮ ᱟᱵᱚ ᱡᱚᱱᱛᱟ ᱪᱮᱛᱟᱱ ᱨᱮᱱᱟᱜ ᱠᱟᱛᱷᱟ᱾ ᱱᱚᱰᱮ ᱡᱚᱛᱚ ᱢᱟᱹᱞᱤᱠ ᱨᱮ ᱫᱚᱦᱚ ᱠᱮᱫ, ᱢᱟᱹᱞᱤᱠ ᱞᱮᱠᱟ ᱤᱧ ᱫᱚᱦᱚ ᱠᱮᱫ᱾ ᱱᱤᱭᱟᱹ ᱵᱟᱨ ᱟᱯᱮ ᱯᱮ ᱢᱟᱹᱞᱤᱠᱚᱜᱼᱟ ᱥᱮ ᱵᱟᱯᱮ ᱢᱟᱹᱞᱤᱠᱚᱜᱼᱟ, ᱚᱱᱟ ᱫᱚ ᱟᱯᱮ ᱴᱷᱮᱱ ᱢᱮᱱᱟᱜᱼᱟ᱾ ᱚᱱᱟ 19 ᱠᱞᱚᱡᱽ 5, 6 ᱠᱟᱛᱷᱟ ᱟᱨᱦᱚᱸ ᱢᱤᱫᱴᱟᱝ ᱞᱟᱸᱫᱟ ᱦᱤᱥᱟᱹᱵ ᱛᱤᱧ ᱢᱮᱛᱟ ᱯᱮ ᱠᱟᱱᱟ᱾ ᱚᱱᱟ 19 ᱠᱞᱚᱡᱽ 5 ᱟᱨ 6 ᱫᱚ ᱢᱤᱫᱴᱟᱝ ᱟᱵᱚ ᱟᱹᱛᱩ ᱨᱤᱱᱤᱡ ᱥᱮᱛᱟᱭ ᱯᱟᱲᱟᱣᱟ᱾ ᱫᱩᱥᱨᱟ ᱟᱹᱛᱩ ᱨᱤᱱᱤᱡ ᱥᱮᱛᱟ ᱯᱟᱲᱟᱣ ᱦᱚᱪᱚᱭᱮ ᱠᱟᱱᱟ᱾